ᱵᱤᱨ ᱵᱟᱱᱴᱟ ᱥᱤᱫᱩ ᱠᱟᱹᱱᱦᱩ, ᱪᱩᱱᱩ ᱢᱩᱨᱢᱩ ᱦᱚᱯᱚᱱ, ᱩᱯᱮᱞ ᱞᱮᱱ ᱵᱤᱱ ᱫᱤᱥᱚᱢ ᱛᱚᱣᱟ ᱫᱟᱨᱮ ᱯᱩᱠᱷᱤ ᱠᱷᱚᱱ᱾ ᱦᱟᱥᱟ ᱦᱚᱲᱢᱚ ᱱᱤᱭᱟᱹ ᱡᱚᱠᱷᱮᱱ ᱵᱟᱹᱱᱩᱜ ᱛᱟᱹᱵᱤᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱹᱵᱤᱱ ᱫᱚ᱾ ᱥᱟᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱚᱱᱚᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱪᱟᱹᱭ, ᱪᱟᱢᱯᱟ, ᱵᱟᱫᱚᱞᱤ, ᱠᱚᱭᱰᱟ ᱨᱤᱱᱤᱡ ᱨᱩᱯᱮᱜᱟᱲ, ᱪᱮᱫᱟᱜ ᱢᱮᱱᱟᱢ ᱟᱢ ᱫᱚ ᱟᱹᱫᱤᱢ ᱞᱟᱸᱜᱟ ᱩᱫᱽᱜᱟᱹᱨ? ᱛᱮᱨᱟᱝ ᱢᱮᱛᱟᱢ ᱛᱮᱦᱮᱧ ᱥᱮᱸᱜᱮᱞ ᱥᱟᱨ, ᱟᱞᱚᱢ ᱛᱟᱦᱮᱱ ᱛᱮᱦᱮᱧ ᱵᱟᱹᱯᱲᱩᱡ ᱴᱩᱣᱟᱹᱨ᱾ ᱜᱟᱨᱡᱟᱣ ᱟᱸᱫᱳᱲ ᱢᱮ ᱟᱲᱟᱝ ᱡᱤᱛᱠᱟᱹᱨ, ᱮᱵᱷᱮᱱᱚᱜ ᱢᱮ ᱟᱞᱚᱢ ᱛᱟᱦᱮᱱᱟ ᱛᱷᱤᱨ ᱛᱷᱟᱨ᱾ ᱥᱚᱫᱚᱨ ᱢᱮ ᱟᱢᱟᱜ ᱡᱤᱣᱤ ᱡᱤᱭᱟᱹᱲ ᱪᱷᱟᱨ, ᱞᱟᱹᱠᱛᱤ ᱠᱟᱱᱟ ᱯᱷᱩᱨᱜᱟᱹᱞ ᱥᱟᱶᱦᱮᱫ ᱜᱟᱨ᱾ ᱟᱢ ᱫᱚ ᱟᱹᱫᱤᱢ ᱥᱟᱹᱨᱤ ᱡᱤᱛᱠᱟᱹᱨ ᱵᱤᱨ, ᱚᱴᱟᱝ ᱢᱮ ᱫᱷᱟᱹᱨᱛᱤ ᱨᱮ ᱟᱢᱟᱜ ᱦᱟᱹᱨᱭᱟᱹᱲ ᱪᱤᱨ᱾ ᱟᱹᱜᱤᱞ ᱡᱩᱜᱽ ᱨᱤᱱ ᱟᱢ ᱫᱚ ᱫᱟᱲᱮ ᱵᱤᱨ, ᱟᱞᱚᱢ ᱛᱟᱦᱮᱸ ᱠᱚᱜᱼᱟ ᱚᱞᱚᱥ ᱡᱟᱹᱯᱤᱫ ᱛᱷᱤᱨ᱾ ᱥᱟᱠᱣᱟᱭ ᱟᱸᱫᱳᱲᱮᱫ ᱚᱛᱮ ᱪᱤᱨᱜᱟᱹᱞ ᱵᱚᱡᱚᱨ, ᱡᱟᱜᱟᱢ ᱢᱟᱲᱟᱝ ᱢᱮ ᱛᱮᱦᱮᱧ ᱪᱮᱫ ᱦᱚᱸ ᱵᱟᱹᱱᱩᱜ ᱵᱚᱛᱚᱨ᱾ ᱤᱧ ᱦᱚᱸᱧ ᱮᱵᱷᱮᱱ ᱟᱠᱟᱱ ᱛᱮᱦᱮᱧ ᱪᱮᱴᱠᱟᱨ ᱥᱚᱱᱛᱚᱨ, ᱛᱤᱸᱜᱩ ᱢᱤᱱᱟᱹᱧ ᱛᱮᱦᱮᱧ ᱟᱢᱟᱜ ᱛᱟᱺᱜᱤ ᱦᱚᱨ᱾ ᱦᱤᱲᱤᱧ ᱢᱮ ᱟᱢᱟᱜ ᱚᱱᱟ ᱨᱚᱢᱚᱡᱽ ᱵᱟᱠᱷᱮᱨ, ᱟᱞᱚᱢ ᱨᱤᱠᱟᱹᱭ ᱦᱤᱸᱥᱟᱹ ᱱᱤᱥᱟᱹ ᱟᱨ ᱛᱟᱯᱟᱢ ᱜᱮᱯᱮᱨ᱾ ᱵᱷᱟᱸᱜᱩᱲᱚᱜ ᱢᱮ ᱡᱟᱣᱨᱟ ᱠᱷᱚᱱ ᱟᱞᱚᱢ ᱛᱟᱦᱮᱱᱟ, ᱦᱤᱡᱩᱜ ᱢᱮ ᱥᱟᱸᱜᱮ ᱜᱟᱫᱮᱞ, ᱚᱱᱮ ᱟᱢᱟᱜ ᱥᱩᱥᱟᱹᱨ ᱡᱟᱦᱮᱨ᱾ ᱫᱟᱜ ᱨᱤᱢᱤᱞ ᱨᱩᱜᱩᱢᱮ ᱨᱩᱜᱩᱢ ᱯᱟᱥᱱᱟᱣ ᱨᱟᱠᱟᱵ ᱠᱟᱱᱟ, ᱥᱮᱨᱢᱟ ᱠᱟᱝᱠᱷᱟ ᱪᱟᱯᱮ ᱪᱷᱟᱞᱮ ᱪᱷᱟᱞᱮ ᱫᱚᱞᱚᱵ ᱞᱚᱜᱚᱫ, ᱵᱷᱟᱨᱟ ᱪᱷᱟᱛᱟ ᱫᱩᱢᱩᱨ ᱞᱟᱹᱜᱤᱫ ᱴᱚᱥ ᱴᱚᱥ᱾ ᱵᱟᱥᱠᱮᱭᱟᱜ ᱪᱮᱞᱟᱝ ᱫᱤᱯᱤᱞ, ᱚᱠᱚᱭ ᱟᱢ ᱫᱚ ᱟᱭᱳ ᱟᱥᱟᱲ ᱚᱨᱣᱟᱞ? ᱦᱚᱲᱢᱚ ᱨᱮ ᱨᱤᱢᱤᱞ ᱥᱟᱹᱲᱤ ᱵᱟᱹᱭᱦᱟᱹᱲ ᱛᱟᱞᱟᱛᱮ, ᱚᱠᱟᱛᱮ ᱞᱮᱜᱮᱢ ᱪᱮᱢᱮᱞ ᱪᱟᱹᱞᱤ ᱞᱚᱜᱚᱫ ᱨᱟᱣᱟᱞ? ᱠᱩᱠᱲᱩ ᱪᱩᱛ ᱫᱮᱥᱮ ᱵᱮᱨᱮᱫ ᱯᱮ, ᱥᱟᱺᱰᱤ ᱥᱤᱢ ᱠᱚᱞᱮ ᱠᱷᱚᱱ ᱠᱤᱥᱱᱤ ᱫᱟᱨᱮ ᱠᱷᱚᱱ ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ, ᱠᱩᱠᱲᱩ ᱪᱩᱛ ᱫᱮᱥᱮ ᱵᱮᱨᱮᱫ ᱯᱮ᱾ ᱥᱤᱧ ᱢᱟ ᱵᱷᱳᱨ ᱠᱟᱹᱢᱤ ᱡᱚᱝ ᱵᱟᱨᱟᱝ ᱵᱟᱨᱟᱝ ᱫᱟᱨᱟ ᱠᱟᱱ ᱥᱤᱧ ᱨᱟᱡᱽ ᱫᱮᱥᱮ ᱵᱮᱨᱮᱫ ᱯᱮ᱾ Welcome back to Santhali Thought. ᱡᱚᱛᱚ ᱫᱚ ᱩᱱᱠᱩᱣᱟᱜ ᱨᱚᱲ ᱛᱮᱭᱟᱜ ᱥᱟᱶᱦᱮᱫ ᱟᱹᱨᱥᱤ ᱨᱮᱜᱮ ᱧᱮᱞ ᱧᱟᱢᱚᱜᱼᱟ᱾ ᱦᱚᱲ ᱥᱟᱶᱛᱟ ᱨᱮᱭᱟᱜ ᱠᱩᱥᱤ ᱨᱟᱹᱥᱠᱟᱹ, ᱨᱮᱸᱜᱮᱡ ᱛᱮᱛᱟᱝ, ᱨᱟᱜ ᱦᱚᱢᱚᱨ ᱮᱢᱟᱱ ᱛᱮᱭᱟᱜ ᱫᱚ ᱥᱟᱶᱦᱮᱫ ᱨᱮᱜᱮ ᱛᱩᱢᱟᱹᱞ ᱡᱟᱣᱨᱟᱜᱼᱟ᱾ ᱱᱚᱣᱟ ᱠᱚ ᱥᱟᱱᱟᱢ ᱫᱚ ᱚᱱᱚᱞ, ᱚᱱᱚᱬᱦᱮ, ᱠᱟᱹᱦᱱᱤ, ᱥᱮᱨᱮᱧ ᱮᱢᱟᱱ ᱠᱚᱨᱮ ᱜᱮ ᱧᱟᱢᱚᱜᱼᱟ᱾ ᱡᱩᱜᱽ ᱡᱩᱜᱽ ᱠᱷᱚᱱ ᱞᱟᱹᱯᱟᱹᱭ ᱪᱮᱯᱮᱫ ᱟᱹᱜᱩ ᱟᱠᱟᱱ ᱥᱮᱨᱮᱧ, ᱫᱩᱨᱟᱹᱝ, ᱜᱟᱢ ᱠᱟᱹᱦᱱᱤ, ᱠᱩᱫᱩᱢ ᱠᱟᱹᱦᱛᱩ ᱠᱚᱜᱮ ᱥᱟᱶᱦᱮᱫ ᱫᱚᱵᱚᱱ ᱢᱮᱛᱟᱜᱟᱜ ᱠᱟᱱᱟ᱾ ᱢᱚᱱᱮ ᱨᱮᱱᱟᱜ ᱪᱷᱟᱯ ᱫᱚ ᱥᱟᱶᱦᱮᱫ ᱨᱮ ᱧᱮᱞ ᱧᱟᱢᱚᱜᱼᱟ᱾ ᱥᱟᱶᱛᱟ ᱟᱨ ᱡᱤᱭᱚᱱ ᱞᱟᱹᱜᱤᱫ ᱫᱩᱞᱟᱹᱲ, ᱟᱯᱱᱟᱨ ᱟᱹᱭᱫᱟᱹᱨᱤ ᱞᱟᱹᱜᱤᱫ ᱛᱤᱸᱜᱩ ᱫᱟᱨᱟᱢ, ᱟᱯᱱᱟᱨ ᱫᱟᱲᱮ ᱨᱮ ᱯᱟᱹᱛᱭᱟᱹᱣ, ᱟᱯᱱᱟᱨ ᱟᱹᱨᱤᱪᱟᱹᱞᱤ ᱮᱢᱟᱱ ᱡᱚᱜᱟᱣ ᱫᱚᱦᱚᱭ ᱠᱟᱛᱷᱟ ᱠᱚᱜᱮ ᱱᱤᱛᱟᱜ ᱥᱟᱱᱛᱟᱲᱤ ᱥᱟᱶᱦᱮᱫ ᱨᱮᱭᱟᱜ ᱥᱮᱨᱮᱧ ᱛᱮᱫᱚ ᱨᱟᱣᱟᱜ ᱠᱟᱱᱟ᱾ ᱥᱟᱶᱦᱮᱫ ᱫᱚ ᱢᱚᱱᱮ ᱵᱟᱪᱷᱞᱟᱣ ᱪᱷᱟᱰᱟ ᱥᱟᱶᱛᱟ ᱨᱤᱱ ᱦᱚᱲᱟᱜ ᱱᱟᱣᱟ ᱦᱩᱫᱤᱥ, ᱱᱟᱣᱟ ᱩᱫᱽᱜᱟᱹᱣ, ᱱᱟᱣᱟ ᱦᱚᱨ ᱮᱢᱟᱱ ᱦᱚᱸᱭ ᱩᱫᱩᱜ ᱟᱵᱚᱱ ᱠᱟᱱᱟ᱾ ᱟᱵᱚ ᱦᱚᱲ ᱦᱚᱯᱚᱱ ᱫᱚ ᱡᱩᱫᱟᱹ ᱡᱩᱫᱟᱹ ᱡᱟᱭᱜᱟ ᱠᱚᱨᱮ ᱢᱮᱱᱟᱜ ᱵᱚᱱᱟ᱾ ᱟᱵᱚᱣᱟᱜ ᱟᱹᱨᱤᱪᱟᱹᱞᱤ ᱦᱤᱨᱤᱡ ᱯᱟᱹᱥᱤᱨᱚᱜ ᱠᱟᱱᱟ᱾ ᱱᱚᱣᱟ ᱠᱚ ᱢᱤᱫ ᱛᱚᱞ ᱛᱮ ᱛᱚᱞ ᱫᱚᱦᱚ ᱵᱚᱱ ᱞᱟᱹᱜᱤᱫ ᱫᱚ ᱥᱟᱶᱦᱮᱫ ᱜᱮ᱾ ᱥᱟᱶᱦᱮᱫ ᱫᱚ ᱢᱚᱱᱮ ᱚᱱᱛᱚᱨ ᱮ ᱯᱷᱮᱨᱟᱣ ᱚᱪᱚᱭᱟ, ᱨᱟᱡᱽᱟᱹᱨᱤ, ᱥᱟᱶᱛᱟ ᱟᱹᱨᱤ ᱨᱮᱭᱟᱜ ᱱᱟᱣᱟ ᱮᱵᱷᱮᱱ ᱮ ᱦᱮᱞᱠᱟᱣ ᱨᱟᱠᱟᱵᱟ᱾ ᱥᱟᱶᱦᱮᱫ ᱫᱚ ᱯᱟᱹᱨᱥᱤ ᱵᱮᱜᱚᱨ ᱵᱟᱝ ᱦᱩᱭ ᱫᱟᱲᱮᱭᱟᱜᱼᱟ᱾ ᱯᱟᱹᱨᱥᱤ ᱫᱚ ᱵᱚᱫᱚᱞᱚᱜ ᱜᱮᱭᱟ, ᱯᱟᱹᱨᱥᱤ ᱵᱚᱫᱚᱞ ᱥᱟᱶ ᱥᱟᱶᱛᱮ ᱥᱟᱶᱦᱮᱫ ᱦᱚᱸ ᱵᱚᱫᱚᱞ ᱟᱠᱟ ᱜᱮ ᱛᱟᱦᱮᱱᱟ᱾ ᱟᱨ ᱮᱱᱟᱝ ᱠᱷᱚᱱ ᱱᱤᱛ ᱫᱷᱟᱹᱵᱤᱡ ᱡᱟᱦᱟᱸ ᱥᱟᱶᱦᱮᱫ ᱠᱚᱵᱚᱱ ᱚᱞ ᱟᱹᱜᱩᱭᱮᱫᱼᱟ, ᱚᱱᱟ ᱠᱚ ᱛᱟᱞᱟ ᱨᱮᱜᱮ ᱟᱹᱰᱤ ᱜᱟᱱ ᱥᱟᱶᱦᱮᱫ ᱞᱟᱹᱭ ᱛᱮᱢᱟ ᱵᱟᱝ ᱞᱟᱹᱭᱚᱜᱚᱜᱼᱟ, ᱛᱤᱱᱟᱹᱜ ᱜᱟᱱ ᱚᱱᱚᱬᱦᱮ ᱠᱚ ᱛᱟᱞᱟ ᱛᱮᱜᱮᱧ ᱞᱟᱹᱭ ᱯᱟᱨᱚᱢ ᱤᱫᱤᱭᱟ᱾ ᱟᱵᱚᱨᱤᱱ ᱡᱟᱦᱟᱸ ᱜᱩᱨᱩ ᱜᱚᱢᱠᱮ ᱠᱚᱣᱟᱜ ᱥᱟᱶᱦᱮᱫ ᱵᱚᱱ ᱧᱮᱞ ᱟᱠᱟᱫᱼᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱞᱮᱠᱟ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱽ, ᱢᱤᱨᱩ ᱪᱮᱬᱮ ᱨᱟᱜᱽ ᱫᱟᱫᱟ ᱫᱟᱭᱟ ᱦᱤᱭᱟᱹ ᱜᱮ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ ᱪᱮᱫᱟᱜ ᱵᱟᱵᱚᱱ ᱨᱟᱜᱽ ᱫᱟᱫᱟ ᱟᱵᱚ ᱚᱱᱟ ᱧᱮᱞᱛᱮ? ᱟᱵᱚᱭᱤᱡ ᱠᱚᱵᱤ ᱜᱩᱨᱩ ᱥᱟᱹᱫᱷᱩ ᱨᱟᱢᱪᱟᱸᱫᱽ ᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱛᱤᱱᱟᱹᱜ ᱱᱟᱯᱟᱭ ᱥᱟᱶᱦᱮᱫ ᱛᱟᱞᱟᱛᱮ᱾ ᱚᱱᱠᱟᱜᱮ ᱨᱟᱢᱫᱟᱥ ᱴᱩᱰᱩ ᱨᱟᱹᱥᱠᱟᱹᱣᱟᱜ ᱡᱟᱦᱟᱸ ᱠᱟᱨᱟᱢ ᱵᱤᱱᱛᱤ, ᱡᱚᱢᱥᱤᱢ ᱵᱤᱱᱛᱤ ᱟᱨ ᱟᱹᱰᱤᱜᱟᱱ ᱚᱱᱚᱞ ᱛᱟᱞᱟᱛᱮ ᱟᱵᱚ ᱥᱟᱢᱟᱝ ᱨᱮ ᱥᱟᱢᱟᱝ ᱟᱠᱟᱫᱼᱟᱭ, ᱩᱱᱠᱩᱣᱟᱜ ᱥᱟᱶᱦᱮᱫ ᱥᱮᱫᱟᱭ ᱠᱷᱚᱱ ᱜᱮ ᱟᱵᱚ ᱵᱚᱱ ᱧᱮᱞ ᱟᱹᱜᱩ ᱟᱠᱟᱫᱼᱟ᱾ ᱚᱱᱠᱟᱜᱮ ᱚᱱᱚᱬᱦᱤᱭᱟᱹ ᱯᱟᱹᱣᱩᱞ ᱡᱩᱡᱷᱟᱨ ᱥᱚᱨᱮᱱᱟᱜ ᱵᱟᱵᱟ ᱰᱟᱹᱞᱩᱣᱟᱹ ᱯᱚᱛᱚᱵ ᱨᱮᱱᱟᱜ ᱥᱮᱛᱟᱜ ᱚᱱᱚᱬᱦᱮ, ᱠᱩᱠᱲᱩ ᱪᱩᱛ ᱫᱮᱥᱮ ᱵᱮᱨᱮᱫ ᱯᱮ, ᱥᱟᱺᱰᱤ ᱥᱤᱢ ᱠᱚᱞᱮ ᱠᱷᱚᱱ, ᱠᱤᱥᱱᱤ ᱫᱟᱨᱮ ᱠᱷᱚᱱ, ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ, ᱠᱩᱠᱲᱩ ᱪᱩᱛ ᱫᱮᱥᱮ ᱵᱮᱨᱮᱫ ᱯᱮ᱾ ᱥᱤᱧ ᱢᱟ ᱵᱷᱳᱨ ᱠᱟᱹᱢᱤ ᱡᱚᱝ ᱵᱟᱨᱟᱝ ᱵᱟᱨᱟᱝ ᱫᱟᱨᱟ ᱠᱟᱱ ᱥᱤᱧ ᱨᱟᱡᱽ ᱫᱮᱥᱮ ᱵᱮᱨᱮᱫ ᱯᱮ᱾ ᱚᱱᱚᱬᱦᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢ ᱟᱥᱟᱲ ᱵᱤᱱᱛᱤ ᱯᱚᱛᱚᱵ ᱨᱮᱱᱟᱜ ᱫᱟᱜ ᱨᱤᱢᱤᱞ ᱨᱩᱜᱩᱢᱮ ᱨᱩᱜᱩᱢ ᱯᱟᱥᱱᱟᱣ ᱨᱟᱠᱟᱵ ᱠᱟᱱᱟ, ᱥᱮᱨᱢᱟ ᱠᱟᱝᱠᱷᱟ ᱪᱟᱯᱮ ᱪᱷᱟᱞᱮ ᱪᱷᱟᱞᱮ ᱫᱚᱞᱚᱵ ᱞᱚᱜᱚᱫ ᱵᱷᱟᱨᱟ ᱪᱷᱟᱛᱟ ᱫᱩᱢᱩᱨ ᱞᱟᱹᱜᱤᱫ ᱴᱚᱥ ᱴᱚᱥ᱾ ᱟᱨᱦᱚᱸ ᱱᱚᱝᱠᱟ ᱜᱮ ᱵᱟᱥᱠᱮᱭᱟᱜ ᱪᱮᱞᱟᱝ ᱫᱤᱯᱤᱞ, ᱚᱠᱚᱭ ᱟᱢ ᱫᱚ ᱟᱭᱳ ᱟᱥᱟᱲ ᱚᱨᱣᱟᱞ, ᱦᱚᱲᱢᱚ ᱨᱮ ᱨᱤᱢᱤᱞ ᱥᱟᱹᱲᱤ ᱵᱟᱹᱭᱦᱟᱹᱲ ᱛᱟᱞᱟᱛᱮ ᱚᱠᱟᱛᱮ ᱞᱮᱜᱮᱢ ᱪᱮᱢᱮᱞ ᱪᱟᱹᱞᱤ ᱞᱚᱜᱚᱫ ᱨᱟᱣᱟᱞ᱾ ᱚᱱᱠᱟ ᱜᱮ ᱰᱚᱢᱟᱱ ᱥᱟᱹᱦᱩ ᱥᱟᱢᱤᱨᱟ, ᱵᱤᱨ ᱵᱟᱱᱴᱟ ᱥᱤᱫᱩ ᱠᱟᱹᱱᱦᱩ ᱪᱩᱱᱩ ᱢᱩᱨᱢᱩ ᱦᱚᱯᱚᱱ, ᱩᱯᱮᱞ ᱞᱮᱱ ᱵᱤᱱ ᱫᱤᱥᱚᱢ ᱛᱚᱣᱟ ᱫᱟᱨᱮ ᱠᱩᱠᱷᱤ ᱠᱷᱚᱱ᱾ ᱦᱟᱥᱟ ᱦᱚᱲᱢᱚ ᱱᱤᱭᱟᱹ ᱡᱚᱠᱷᱮᱱ ᱵᱟᱹᱱᱩᱜ ᱛᱟᱹᱵᱤᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱹᱵᱤᱱ ᱫᱚ᱾ ᱥᱟᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱚᱱᱚᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱚᱱᱠᱟᱜᱮ ᱵᱟᱵᱟ ᱥᱤ ᱟᱨ ᱢᱟᱹᱡᱷᱤᱭᱟᱜ ᱚᱱᱚᱬᱦᱮ, ᱪᱟᱹᱭ ᱪᱟᱢᱯᱟ ᱵᱟᱫᱚᱞᱤ ᱠᱚᱭᱰᱟ ᱨᱤᱱᱤᱡ ᱨᱩᱯᱮᱜᱟᱲ, ᱪᱮᱫᱟᱜ ᱢᱮᱱᱟᱢ ᱟᱢ ᱫᱚ ᱟᱹᱫᱤᱢ ᱞᱟᱸᱜᱟ ᱩᱫᱽᱜᱟᱹᱨ, ᱛᱮᱨᱟᱝ ᱢᱮᱛᱟᱢ ᱛᱮᱦᱮᱧ ᱥᱮᱸᱜᱮᱞ ᱥᱟᱨ, ᱟᱞᱚᱢ ᱛᱟᱦᱮᱱ ᱛᱮᱦᱮᱧ ᱵᱟᱹᱯᱲᱩᱡ ᱴᱩᱣᱟᱹᱨ᱾ ᱜᱟᱨᱡᱟᱣ ᱟᱸᱫᱳᱲ ᱢᱮ ᱟᱲᱟᱝ ᱡᱤᱛᱠᱟᱹᱨ, ᱮᱵᱷᱮᱱᱚᱜ ᱢᱮ ᱟᱞᱚᱢ ᱛᱟᱦᱮᱱᱟ ᱛᱷᱤᱨ ᱛᱷᱟᱨ, ᱥᱚᱫᱚᱨ ᱢᱮ ᱟᱢᱟᱜ ᱡᱤᱣᱤ ᱡᱤᱭᱟᱹᱲ ᱡᱷᱟᱨ, ᱞᱟᱹᱠᱛᱤ ᱠᱟᱱᱟ ᱯᱷᱩᱨᱜᱟᱹᱞ ᱥᱟᱶᱦᱮᱫ ᱜᱟᱨ᱾ ᱟᱢ ᱫᱚ ᱟᱹᱫᱤᱢ ᱥᱟᱹᱨᱤ ᱡᱤᱛᱠᱟᱹᱨ ᱵᱤᱨ, ᱚᱴᱟᱝ ᱢᱮ ᱫᱷᱟᱹᱨᱛᱤ ᱨᱮ ᱟᱢᱟᱜ ᱦᱟᱹᱨᱭᱟᱹᱲ ᱪᱤᱨ᱾ ᱟᱹᱜᱤᱞ ᱡᱩᱜᱽ ᱨᱤᱱ ᱟᱢ ᱫᱚ ᱫᱟᱲᱮ ᱵᱤᱨ, ᱟᱞᱚᱢ ᱛᱟᱦᱮᱸ ᱠᱚᱜᱼᱟ ᱚᱞᱚᱥ ᱡᱟᱹᱯᱤᱫ ᱛᱷᱤᱨ᱾ ᱥᱟᱠᱣᱟᱭ ᱟᱸᱫᱳᱲᱮᱫ ᱚᱛᱮ ᱪᱤᱨᱜᱟᱹᱞ ᱵᱚᱡᱚᱨ, ᱡᱟᱜᱟᱢ ᱢᱟᱲᱟᱝ ᱢᱮ ᱛᱮᱦᱮᱧ ᱪᱮᱫ ᱦᱚᱸ ᱵᱟᱹᱱᱩᱜ ᱵᱚᱛᱚᱨ᱾ ᱤᱧ ᱦᱚᱸᱧ ᱮᱵᱷᱮᱱ ᱟᱠᱟᱱ ᱛᱮᱦᱮᱧ ᱪᱮᱴᱠᱟᱨ ᱥᱚᱱᱛᱚᱨ, ᱛᱤᱸᱜᱩ ᱢᱤᱱᱟᱹᱧ ᱛᱮᱦᱮᱧ ᱟᱢᱟᱜ ᱛᱟᱺᱜᱤ ᱦᱚᱨ᱾ ᱦᱤᱲᱤᱧ ᱢᱮ ᱟᱢᱟᱜ ᱚᱱᱟ ᱨᱚᱢᱚᱡᱽ ᱵᱟᱠᱷᱮᱨ, ᱟᱞᱚᱢ ᱨᱤᱠᱟᱹᱭ ᱦᱤᱸᱥᱟᱹ ᱱᱤᱥᱟᱹ ᱟᱨ ᱛᱟᱯᱟᱢ ᱜᱮᱯᱮᱨ᱾ ᱵᱷᱟᱹᱝᱜᱩᱲᱚᱜ ᱢᱮ ᱡᱟᱣᱨᱟ ᱠᱷᱚᱱ ᱟᱞᱚᱢ ᱛᱟᱦᱮᱱᱟ, ᱦᱤᱡᱩᱜ ᱢᱮ ᱥᱟᱸᱜᱮ ᱜᱟᱫᱮᱞ, ᱚᱱᱮ ᱟᱢᱟᱜ ᱥᱩᱥᱟᱹᱨ ᱡᱟᱦᱮᱨ᱾ ᱚᱱᱠᱟᱜᱮ ᱟᱨ ᱢᱤᱫ ᱚᱱᱚᱬᱦᱤᱭᱟᱹ ᱟᱜ ᱵᱟᱹᱧ ᱵᱟᱛᱟᱣᱟ, ᱦᱚᱭ ᱵᱟᱹᱨᱰᱩ ᱡᱟᱸᱜᱮ ᱫᱟᱨᱟᱢ ᱵᱟᱹᱧ ᱵᱟᱛᱟᱣᱟ, ᱥᱮᱱᱚᱜ ᱜᱤᱭᱟᱹᱧ ᱥᱟᱢᱟᱝ ᱥᱮᱫ ᱵᱟᱹᱧ ᱨᱩᱣᱟᱹᱲᱟ, ᱡᱟᱱᱟᱢ ᱫᱤᱥᱚᱢ ᱨᱚᱯᱷᱟᱭ ᱞᱟᱹᱜᱤᱫ ᱡᱤᱣᱤᱧ ᱟᱞᱟᱭᱟ, ᱡᱟᱱᱟᱢ ᱡᱟᱹᱛᱤ ᱥᱩᱥᱟᱹᱨ ᱞᱟᱹᱜᱤᱫ ᱦᱚᱨᱤᱧ ᱱᱟᱣᱟᱭᱟ᱾ ᱟᱹᱲᱤᱥ ᱤᱧᱟᱹᱜ ᱢᱚᱱᱮ ᱠᱷᱚᱱᱟᱜ ᱞᱟᱜᱟ ᱯᱷᱟᱨᱟᱠᱟᱹᱧ, ᱟᱹᱠᱷᱤᱨ ᱫᱤᱱᱟᱜ ᱩᱭᱦᱟᱹᱨ ᱟᱛᱮ ᱢᱚᱱᱮᱢ ᱠᱮᱴᱮᱡᱟᱹᱧ᱾ ᱚᱱᱠᱟᱜᱮ ᱦᱮᱡ ᱟᱹᱜᱩ ᱟᱠᱟᱱᱟ ᱚᱠᱛᱚ ᱥᱟᱶᱛᱮ ᱪᱮᱫ ᱞᱮᱠᱟ ᱚᱱᱚᱬᱦᱮ ᱵᱚᱫᱚᱞ ᱤᱫᱤᱜ ᱠᱟᱱᱟ, ᱡᱟᱦᱟᱸ ᱞᱮᱠᱟ ᱟᱢᱟᱜ ᱨᱚᱲ ᱟᱲᱟᱝ, ᱟᱢᱟᱜ ᱨᱚᱲ ᱟᱲᱟᱝ ᱛᱟᱲᱟᱢ ᱯᱟᱨᱚᱢ ᱫᱚ ᱚᱦᱚᱣᱟᱱ ᱜᱮᱭᱟ ᱤᱧ ᱞᱟᱹᱜᱤᱫ᱾ ᱟᱹᱰᱤᱧ ᱩᱭᱦᱟᱹᱨᱟ ᱩᱱᱩᱢ ᱮᱱᱮᱡ ᱟᱹᱧ, ᱚᱠᱚᱭ ᱵᱟᱰᱟᱭ ᱛᱤᱱᱟᱹᱜ ᱯᱷᱟᱹᱜᱩᱱ ᱪᱚᱧ ᱛᱟᱲᱟᱢ ᱯᱟᱨᱚᱢᱟ᱾ ᱚᱠᱟ ᱡᱚᱦᱚᱜ ᱨᱟᱹᱥᱠᱟᱹ ᱛᱮ ᱪᱚᱝ, ᱚᱠᱟ ᱡᱚᱦᱚᱜ ᱨᱟᱹᱜᱤ ᱛᱮ ᱪᱚᱝ, ᱚᱠᱟ ᱡᱚᱦᱚᱜ ᱠᱟᱹᱦᱤᱥ ᱛᱮ ᱪᱚᱝ, ᱢᱤᱢᱤᱫᱴᱟᱹᱝ ᱟᱹᱲᱟᱹ ᱫᱚ ᱩᱭᱦᱟᱹᱨ ᱨᱮᱱᱟᱜ ᱞᱮᱣᱲᱟ ᱨᱮ ᱟᱹᱲᱡᱷᱟᱹᱣ ᱠᱟᱛᱮ ᱢᱚᱱᱮ ᱢᱚᱱᱮ ᱛᱤᱧ ᱟᱹᱱᱤ ᱵᱷᱟᱹᱵᱤ ᱡᱚᱝ ᱠᱟᱱᱟ, ᱵᱟᱝᱟ, ᱵᱟᱝᱟ, ᱱᱚᱝᱠᱟ ᱫᱚ ᱯᱟᱞᱮᱱ ᱵᱟᱢ ᱢᱮᱱ ᱟᱠᱟᱫᱼᱟ ᱟᱢ ᱫᱚ᱾ ᱵᱟᱝᱟ ᱯᱟᱞᱮᱱ, ᱟᱢ ᱫᱚ ᱱᱚᱝᱠᱟ ᱫᱚ ᱵᱟᱝᱟ, ᱱᱚᱝᱠᱟᱢ ᱢᱮᱱ ᱟᱠᱟᱫᱼᱟ᱾ ᱟᱢᱟᱜ ᱨᱚᱲ ᱟᱲᱟᱝ ᱚᱱᱟ ᱦᱚᱨ ᱰᱟᱦᱟᱨ ᱛᱮᱜᱤᱧ ᱛᱤᱭᱟᱹᱜ ᱤᱫᱤᱭᱟ, ᱡᱟᱦᱟᱸ ᱠᱷᱚᱱ ᱠᱚᱭᱚᱜ ᱟᱠᱟᱫᱟᱹᱧ ᱟᱥᱟ ᱯᱮᱨᱮᱡ ᱢᱮᱫ ᱛᱮ ᱡᱚᱥ ᱴᱷᱟᱶ ᱥᱮᱫ᱾ ᱟᱹᱲᱟᱹ ᱨᱮᱭᱟᱜ ᱢᱟᱭᱟ ᱡᱷᱟᱹᱞᱤ ᱨᱤᱧ ᱜᱟᱞᱟᱝ ᱜᱟᱵᱟᱱᱮᱫᱟ ᱠᱩᱠᱢᱩ ᱨᱮᱭᱟᱜ ᱯᱟᱠᱟ ᱫᱚᱞᱟᱱ᱾ ᱵᱟᱰᱟᱭ ᱜᱮᱧ ᱞᱟᱸᱫᱩᱲᱚᱜ ᱜᱮᱭᱟ ᱦᱤᱥᱤᱫ ᱨᱮᱭᱟᱲ ᱦᱚᱭ ᱛᱮᱜᱮ, ᱮᱱᱦᱚᱸ ᱦᱩᱞᱜᱟᱹᱨᱤᱭᱟᱹ ᱞᱮᱠᱟᱧ ᱞᱟᱦᱟᱜ ᱠᱟᱱᱟ᱾ ᱚᱱᱛᱮ ᱜᱮ ᱡᱟᱦᱟᱸ ᱨᱮ ᱤᱧ ᱢᱤᱱᱟᱹᱧᱟ ᱟᱨ ᱟᱢᱟᱜ ᱨᱚᱲ ᱟᱲᱟᱝ, ᱡᱟᱦᱟᱸᱭ ᱫᱚ ᱱᱤᱪᱚᱞ ᱱᱤᱡᱩᱢ ᱵᱮᱲᱟ ᱨᱮ ᱤᱧᱤᱡ ᱥᱟᱹᱨᱤ ᱜᱟᱛᱮ ᱠᱟᱱᱟᱭ᱾ ᱱᱚᱣᱟ ᱫᱚ ᱤᱧᱟᱹᱜ ᱚᱞᱟᱜ ᱚᱱᱚᱬᱦᱮ ᱠᱟᱱᱟ᱾ ᱚᱱᱠᱟᱜᱮ ᱢᱩᱪᱟᱹᱫ ᱨᱮ ᱟᱨ ᱢᱤᱫᱴᱤᱡ, ᱟᱵᱚᱨᱤᱱ ᱡᱩᱣᱟᱹᱱ ᱠᱚᱜᱮ ᱱᱤᱛ ᱨᱤᱱ ᱵᱤᱥᱤ ᱡᱟᱝ ᱠᱟᱱᱟ ᱠᱚ, ᱚᱱᱟᱛᱮ ᱡᱩᱣᱟᱹᱱ ᱠᱚ ᱞᱟᱹᱜᱤᱫ ᱢᱤᱫ ᱚᱱᱚᱬᱦᱮ ᱞᱟᱹᱭ ᱥᱟᱱᱟᱧ ᱠᱟᱱᱟ ᱟᱨ ᱤᱧᱟᱹᱜ ᱠᱟᱛᱷᱟ ᱫᱚ ᱱᱚᱰᱮ ᱜᱤᱧ ᱛᱷᱩᱠᱩᱢᱟ᱾ ᱡᱩᱣᱟᱹᱱ ᱵᱤᱨ ᱛᱟᱦᱮᱱ ᱢᱮ ᱪᱮᱴᱠᱟᱨ, ᱫᱤᱥᱟᱹᱭ ᱢᱮ ᱥᱟᱨᱵᱷᱟᱨ, ᱥᱟᱵ ᱠᱟᱛᱮ ᱠᱟᱹᱯᱤ ᱟᱜᱼᱥᱟᱨ, ᱟᱞᱚᱢ ᱛᱟᱦᱮᱱ ᱛᱤᱸᱜᱩ ᱛᱷᱤᱨ ᱛᱷᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱮᱛᱚᱦᱚᱵ ᱨᱤᱱ ᱟᱢ ᱫᱚ ᱥᱮᱨᱟᱞᱤ, ᱫᱷᱟᱹᱨᱛᱤ ᱨᱟᱪᱟ ᱨᱮ ᱟᱢ ᱜᱮ ᱡᱷᱟᱞᱠᱟᱜ ᱥᱳᱱᱟᱞᱤ, ᱫᱟᱨᱮ ᱫᱟᱱᱟᱝ ᱨᱮ ᱟᱢ ᱜᱮ ᱥᱟᱸᱜᱮ ᱠᱩᱭᱞᱤ, ᱫᱷᱟᱹᱨᱛᱤ ᱨᱤᱱ ᱟᱢ ᱜᱮ ᱟᱹᱜᱤᱞ ᱵᱟᱫᱚᱞᱤ᱾ ᱟᱞᱚᱢ ᱛᱟᱦᱮᱱ ᱛᱮᱦᱮᱧ ᱡᱟᱹᱯᱤᱫ ᱞᱮᱴᱷᱮᱨ, ᱟᱢ ᱫᱚ ᱱᱤᱛ ᱦᱚᱸ ᱢᱮᱱᱟᱢ ᱪᱮᱫᱟᱜ ᱮᱴᱷᱮᱨ? ᱛᱟᱲᱟᱢ ᱛᱟᱲᱟᱢ ᱢᱮ ᱯᱷᱩᱨᱜᱟᱹᱞ ᱵᱤᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱟᱹᱫᱤᱢ ᱜᱟᱲ ᱨᱤᱱᱤᱡ ᱟᱢ ᱫᱚ ᱵᱤᱨᱠᱩᱞ, ᱟᱨᱦᱚᱸ ᱟᱸᱫᱳᱲ ᱢᱮ ᱥᱮᱫᱟᱭ ᱵᱟᱜᱟᱦᱩᱞ, ᱞᱮᱵᱮᱫ ᱵᱷᱟᱥᱟᱣ ᱢᱮ ᱵᱟᱹᱭᱨᱤ ᱵᱟᱹᱠᱩᱞ, ᱨᱚᱯᱷᱟ ᱨᱩᱣᱟᱹᱲ ᱢᱮ ᱟᱭᱳ ᱟᱧᱪᱟᱨ ᱩᱢᱩᱞ᱾ ᱠᱟᱢᱥᱟᱣ ᱮᱢᱮ ᱫᱮᱞᱟᱝ ᱦᱚᱭ ᱛᱮ ᱥᱟᱫᱚᱢ, ᱪᱩᱯᱩᱫ ᱩᱨᱤᱡ ᱢᱮ ᱡᱷᱤᱱ ᱞᱟᱜᱟᱢ, ᱦᱟᱞᱟᱝ ᱨᱩᱣᱟᱹᱲ ᱢᱮ ᱥᱟᱶᱦᱮᱫ ᱥᱟᱯᱟᱨᱚᱢ, ᱟᱞᱚᱢ ᱛᱤᱸᱜᱩᱱ ᱜᱷᱟᱹᱲᱤᱠ ᱚᱠᱛᱚ ᱯᱚᱞᱚᱢ, ᱟᱲᱟᱜ ᱢᱮ ᱟᱢᱟᱜ ᱥᱮᱸᱜᱮᱞ ᱥᱟᱨ, ᱦᱮᱞᱟᱣ ᱢᱮ ᱟᱢᱟᱜ ᱞᱟᱥᱮᱨ ᱠᱟᱹᱯᱤ ᱫᱷᱟᱨ, ᱮᱵᱷᱮᱱ ᱠᱚᱢ ᱟᱢᱨᱤᱱ ᱵᱚᱭᱦᱟ ᱵᱤᱨᱫᱟᱹᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱧᱮᱞᱚᱜ ᱠᱟᱱ ᱜᱟᱰᱟ ᱫᱟᱜ ᱨᱮᱱᱟᱜ ᱪᱮᱦᱮᱞ ᱪᱮᱯᱮᱞ, ᱩᱡᱟᱹᱲᱚᱜ ᱠᱟᱱ ᱡᱟᱦᱮᱨ ᱛᱷᱟᱱ ᱨᱮᱱᱟᱜ ᱥᱩᱥᱟᱹᱨ ᱛᱚᱱᱚᱞ, ᱵᱟᱧᱪᱟᱣ ᱢᱮ ᱟᱭᱳ ᱟᱲᱟᱝ ᱟᱨ ᱥᱟᱶᱦᱮᱫ ᱚᱱᱚᱞ, ᱥᱟᱹᱜᱩᱱ ᱫᱟᱨᱟᱢᱚᱜ ᱢᱮ ᱡᱩᱢᱤᱫ ᱡᱩᱢᱤᱫ ᱟᱹᱠᱤᱞ ᱛᱚᱯᱚᱞ᱾ ᱢᱮᱱᱟᱜ ᱠᱚᱣᱟ ᱟᱢᱨᱤᱱ ᱟᱭᱳ ᱢᱤᱥᱨᱟ, ᱵᱟᱹᱭᱨᱤ ᱜᱚᱵᱚᱞ ᱨᱮ ᱦᱟᱭ ᱪᱮᱯᱮᱡ ᱪᱟᱨᱟ, ᱞᱚᱜᱚᱱ ᱟᱲᱟᱜ ᱢᱮ ᱥᱟᱸᱜᱟᱨ ᱜᱤᱨᱟᱹ, ᱨᱟᱹᱯᱩᱫ ᱟᱛᱟᱨ ᱢᱮ ᱵᱟᱹᱭᱨᱤ ᱰᱮᱨᱟ᱾ ᱡᱮᱢᱚᱱ ᱰᱤᱰᱤᱱ ᱵᱤᱥᱟᱱ ᱟᱭᱟᱝ, ᱟᱢ ᱨᱮ ᱞᱤᱸᱜᱤᱱ ᱠᱟᱱᱟ ᱞᱚᱞᱚ ᱢᱟᱭᱟᱝ, ᱟᱞᱚᱢ ᱛᱮᱨᱟᱝ ᱠᱷᱟᱹᱞᱤ ᱥᱟᱨ ᱠᱷᱚᱭᱟᱝ, ᱨᱚᱯᱷᱟᱭ ᱢᱮ ᱟᱹᱜᱤᱞ ᱟᱹᱫᱤᱢ ᱢᱟᱭᱟᱝ᱾ ᱥᱟᱢᱟᱝ ᱨᱮ ᱛᱟᱦᱮᱸ ᱠᱚᱜᱼᱟ ᱵᱩᱨᱩ ᱫᱷᱤᱨᱤ ᱜᱟᱲ, ᱨᱟᱹᱯᱩᱫ ᱞᱟᱸᱫᱩᱲ ᱢᱮ ᱨᱟᱲ ᱨᱟᱲ, ᱜᱟᱰᱟ ᱫᱟᱜ ᱚᱱᱮ ᱞᱤᱸᱜᱤᱱ ᱠᱷᱟᱲ ᱠᱷᱟᱲ, ᱞᱟᱦᱟᱜ ᱮ ᱢᱮᱛᱟᱢ ᱠᱟᱱ ᱛᱚᱸᱜᱮ ᱞᱤᱸᱜᱤᱱ ᱞᱮᱛᱟᱲ᱾ ᱟᱢ ᱫᱚ ᱡᱩᱣᱟᱹᱱ ᱵᱤᱨ, ᱡᱤᱛᱠᱟᱹᱨ ᱵᱤᱨ, ᱤᱠᱷᱟᱹᱱ ᱛᱟᱦᱮᱱ ᱢᱮ ᱟᱹᱰᱤ ᱪᱮᱴᱠᱟᱨ, ᱟᱹᱜᱤᱞ ᱨᱤᱱᱤᱡ ᱟᱢ ᱜᱮ ᱨᱩᱯᱮᱜᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱥᱟᱱᱟᱢ ᱠᱚᱜᱮ ᱟᱭᱢᱟ ᱥᱟᱨᱦᱟᱣ ᱟᱨ